ᱛᱚ ᱧᱮᱞ ᱫᱟᱲᱮᱭᱟᱜ ᱠᱟᱱᱟ, ᱡᱟᱦᱟᱸᱭ ᱱᱟᱭᱠᱮ ᱠᱟᱱᱟ, ᱛᱚ ᱩᱱᱤ ᱱᱟᱭᱠᱮ ᱱᱤᱛᱚᱜ ᱵᱟᱦᱟᱭ ᱦᱚᱨᱚᱜ ᱟᱭᱟ᱾ ᱛᱚ ᱧᱮᱞ ᱫᱟᱲᱮᱭᱟᱜ ᱠᱟᱱᱟ, ᱛᱚ ᱵᱟᱦᱟ ᱛᱩᱫ ᱫᱟᱠᱚ, ᱵᱟᱦᱟᱭ ᱦᱚᱨᱚᱜ ᱟᱭ ᱠᱟᱱᱟ ᱠᱚ, ᱧᱮᱞ ᱫᱟᱲᱮᱭᱟᱜ ᱠᱟᱱᱟ᱾ ᱟᱹᱰᱤ ᱞᱟᱹᱴᱩ ᱧᱚᱜ ᱜᱮᱭᱟ ᱛᱚ, ᱟᱫᱚ ᱞᱮᱠᱷᱟᱡ ᱪᱤᱠᱟᱹ ᱛᱤᱭᱳᱜ ᱤᱫᱤ ᱠᱷᱟᱡ ᱪᱤᱠᱟᱹ ᱤᱫᱤ ᱠᱟᱱᱟ, ᱚᱱᱟ ᱢᱩᱥᱠᱤᱞ ᱫᱚ ᱵᱟᱝ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱᱟ᱾ ᱧᱮᱞ ᱫᱟᱲᱮᱭᱟᱜ ᱠᱟᱱᱟ᱾ ᱵᱟᱭ ᱛᱤᱭᱳᱜ ᱠᱟᱱᱟ᱾ ᱵᱚᱞᱚᱭᱮᱱᱟ᱾ ᱧᱮᱞ ᱫᱟᱲᱮᱭᱟᱜ ᱠᱟᱱᱟ᱾ ᱛᱚ ᱱᱚᱣᱟ ᱠᱚᱜᱮ ᱡᱟᱨᱣᱟ ᱨᱮᱭᱟᱜ ᱡᱚᱱᱢᱚ ᱫᱤᱱ ᱵᱟᱲᱟᱭ ᱜᱮᱭᱟᱵᱚᱱ, ᱟᱵᱚ ᱵᱟᱵᱟ ᱛᱤᱞᱠᱟᱹ ᱢᱩᱨᱢᱩᱣᱟᱜ ᱡᱚᱱᱢᱚ ᱫᱤᱱ ᱠᱟᱱᱟ ᱛᱤᱦᱤᱧ᱾ ᱛᱚ ᱱᱚᱜᱼᱚᱭ ᱞᱮ ᱢᱟᱱᱟᱣ ᱫᱟᱵᱚᱱ, ᱧᱮᱞ ᱫᱟᱲᱮᱭᱟᱜ ᱠᱟᱱᱟ᱾ ᱱᱚᱰᱮ ᱡᱟᱨᱣᱟ ᱠᱟᱱᱟ ᱥᱚᱢᱟᱡᱽ ᱥᱩᱥᱟᱹᱨᱤᱭᱟᱹ ᱛᱟᱨᱯᱚᱨᱮ ᱠᱟᱹᱢᱤ ᱠᱟᱱ ᱵᱚᱱ ᱧᱮᱞ ᱫᱟᱲᱮᱭᱟᱜ ᱠᱟᱱᱟ᱾ ᱢᱩᱨᱛᱤ ᱵᱚᱱ ᱧᱮᱞ ᱫᱟᱲᱮᱭᱟᱜ ᱠᱟᱱᱟ, ᱜᱟᱛᱮ ᱠᱚ ᱡᱚᱛᱚ ᱞᱮ ᱡᱟᱣᱨᱟ ᱠᱟᱱᱟ᱾ ᱯᱩᱡᱟᱹ ᱫᱚ ᱦᱩᱭᱱᱟ, ᱛᱚ ᱱᱤᱛᱚᱜ ᱫᱚ ᱦᱟᱸᱜ ᱵᱟᱦᱟ ᱞᱮ ᱤᱫᱤᱭᱟ ᱥᱮ ᱵᱟᱦᱟ ᱞᱮ ᱮᱢᱟᱭᱟ᱾ ᱵᱚᱱ ᱧᱮᱞ ᱫᱟᱲᱮᱭᱟᱜ ᱠᱟᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱚᱸᱰᱮ ᱡᱟᱣᱨᱟ ᱠᱟᱱᱟ᱾ ᱢᱟᱜᱽ ᱦᱚᱸ ᱯᱟᱲᱟᱣ ᱠᱟᱱᱟ, ᱟᱨ ᱱᱚᱣᱟ ᱛᱤᱦᱤᱧ ᱞᱮᱠᱟᱱ ᱫᱤᱱ ᱦᱚᱸ ᱯᱟᱲᱟᱣ ᱮᱱᱟ, ᱛᱚ ᱪᱟᱞᱟᱣ ᱠᱟᱱᱟ, ᱠᱚᱢ ᱧᱚᱜ ᱜᱮᱭᱟᱵᱚᱱ᱾ ᱴᱷᱤᱠ ᱜᱮᱭᱟ, ᱚᱱᱟ ᱚᱥᱩᱵᱤᱫᱷᱟ ᱵᱟᱹᱱᱩᱜᱼᱟ ᱚᱱᱟ ᱫᱚ᱾ ᱟᱨ ᱵᱟᱦᱟ ᱞᱮ ᱤᱫᱤᱭᱮᱫᱟ, ᱵᱟᱦᱟ ᱞᱮ ᱫᱟᱱ ᱮᱫᱟ ᱠᱟᱴᱟ ᱨᱮ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱞᱠᱟᱹ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱚ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱳᱭᱨᱚᱵ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱳᱭᱨᱚᱵ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱟᱦᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱚᱵ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱛᱤᱞᱠᱟᱹ ᱵᱟᱵᱟ ᱡᱟᱱᱟᱢ ᱢᱟᱦᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱷᱤᱰᱤᱭᱳ ᱠᱷᱟᱨᱟᱯ ᱫᱚ ᱜᱮ᱾ ᱢᱟ ᱛᱚᱵᱮ᱾ ᱵᱚᱸᱜᱟ ᱦᱟᱢᱟᱞᱮ, ᱵᱩᱨᱩ ᱟᱢᱟᱞᱮ, ᱱᱮᱦᱚᱨ ᱡᱚᱦᱟᱨ ᱟᱛᱟᱝ ᱛᱟᱞᱮ ᱢᱮ᱾ ᱵᱚᱸᱜᱟ ᱦᱟᱢᱟᱞᱮ, ᱵᱩᱨᱩ ᱟᱢᱟᱞᱮ, ᱱᱮᱦᱚᱨ ᱡᱚᱦᱟᱨ ᱟᱛᱟᱝ ᱛᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟᱞᱮ ᱢᱮ᱾ ᱯᱷᱩᱨᱜᱟᱹᱞ ᱫᱤᱥᱚᱢ ᱨᱮ ᱱᱮᱦᱚᱨ ᱡᱚᱦᱟᱨ ᱟᱛᱟᱝ ᱛᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱛᱟᱦᱮᱱ ᱫᱤᱞ ᱫᱟᱲᱮ ᱮᱢᱟᱞᱮ ᱢᱮ᱾ ᱯᱷᱩᱨᱜᱟᱹᱞ ᱫᱤᱥᱚᱢ ᱨᱮ ᱯᱷᱩᱨᱜᱟᱹᱞ ᱥᱟᱱᱟᱢ ᱠᱚᱜᱮ ᱡᱚᱦᱟᱨ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱟ᱾